ᱪᱚᱨᱚᱠ ᱪᱚᱨᱚᱠ ᱜᱩᱞᱟᱵ ᱵᱟᱦᱟ ᱯᱷᱞᱟᱣᱟᱨ ᱥᱳ ᱨᱮᱠᱚ ᱞᱟᱜᱟᱣ ᱟᱠᱟᱜᱼᱟ, ᱧᱮᱞᱛᱮ ᱟᱹᱰᱤ ᱠᱩᱥᱤ ᱵᱩᱡᱷᱟᱹᱜ ᱠᱟᱱᱟ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱱᱟᱣᱟ ᱥᱮᱨᱢᱟ᱾ ᱛᱮᱦᱮᱧ ᱫᱚ 2023 ᱨᱮᱱᱟᱜ 2 ᱡᱟᱱᱩᱣᱟᱨᱤ ᱠᱟᱱᱟ ᱟᱨ ᱛᱮᱦᱮᱧ ᱟᱞᱮ ᱞᱮ ᱦᱮᱡ ᱟᱠᱟᱱᱟ ᱨᱤᱜᱟᱞ ᱢᱚᱭᱫᱟᱱ ᱨᱮ᱾ ᱱᱚᱰᱮ ᱯᱷᱞᱟᱣᱟᱨ ᱥᱳ ᱞᱟᱜᱟᱣ ᱟᱠᱟᱱᱟ ᱟᱨ ᱱᱚᱰᱮ 4-5 ᱫᱤᱱ ᱦᱩᱭᱮᱱ ᱜᱮᱭᱟ, ᱜᱟᱯᱟ ᱠᱷᱟᱱ ᱜᱮ ᱱᱟᱦᱟᱜ ᱪᱟᱵᱟᱜᱼᱟ᱾ ᱟᱨ ᱛᱮᱦᱮᱧ ᱫᱚ ᱟᱞᱮ ᱢᱩᱪᱟᱹᱫ ᱠᱷᱚᱱᱟᱜ ᱢᱟᱲᱟᱝ ᱫᱤᱱ ᱦᱮᱡ ᱟᱠᱟᱱᱟᱞᱮ᱾ ᱛᱚ ᱱᱚᱰᱮ ᱟᱞᱮ ᱥᱟᱶᱛᱮ ᱯᱷᱞᱟᱣᱟᱨ ᱥᱳ ᱨᱮ ᱪᱮᱫ ᱪᱮᱫ ᱵᱟᱦᱟ ᱠᱚ ᱞᱟᱜᱟᱣ ᱟᱠᱟᱱᱟ ᱟᱨ ᱧᱮᱞ ᱫᱟᱲᱮᱭᱟᱜ ᱠᱟᱱᱟ ᱯᱮ ᱛᱟᱭᱱᱚᱢ ᱥᱮᱫ ᱛᱤᱱᱟᱹᱜ ᱪᱮᱦᱨᱟ ᱵᱟᱦᱟ ᱠᱚ, ᱜᱩᱞᱟᱵ ᱵᱟᱦᱟ ᱠᱚ ᱯᱷᱩᱴᱟᱹᱣ ᱟᱠᱟᱱᱟ ᱟᱨ ᱟᱨᱦᱚᱸ ᱟᱹᱰᱤ ᱜᱟᱱ ᱟᱭᱢᱟ ᱞᱮᱠᱟᱱᱟᱜ ᱵᱟᱦᱟ ᱠᱚ ᱢᱮᱱᱟᱜᱼᱟ᱾ ᱛᱚ ᱪᱚᱞᱚ ᱛᱚᱵᱮ ᱛᱮᱦᱮᱧᱟᱜ ᱱᱚᱣᱟ ᱯᱷᱞᱟᱣᱟᱨ ᱥᱳ ᱨᱮᱱᱟᱜ ᱵᱞᱚᱜ ᱵᱚᱱ ᱮᱦᱚᱵᱟ ᱟᱨ ᱧᱮᱞ ᱛᱟᱵᱚᱱ ᱯᱮ ᱪᱮᱫ ᱞᱮᱠᱟ ᱱᱟᱦᱟᱜ ᱱᱚᱰᱮ᱾ ᱱᱚᱰᱮ ᱯᱷᱞᱟᱣᱟᱨ ᱥᱳ ᱨᱮ ᱟᱹᱰᱤ ᱟᱭᱢᱟ ᱞᱮᱠᱟᱱᱟᱜ ᱵᱟᱦᱟ ᱠᱚ ᱢᱮᱱᱟᱜᱼᱟ᱾ ᱡᱚᱛᱚ ᱵᱟᱦᱟ ᱨᱮᱱᱟᱜ ᱧᱩᱛᱩᱢ ᱢᱟ ᱵᱟᱹᱧ ᱵᱟᱲᱟᱭᱟ, ᱢᱮᱱᱠᱷᱟᱱ ᱠᱤᱪᱷᱩ ᱠᱤᱪᱷᱩ ᱫᱚ ᱡᱟᱦᱟᱸ ᱞᱮᱠᱟ ᱠᱩᱥᱱᱤ ᱵᱟᱦᱟ, ᱜᱩᱞᱟᱵ ᱵᱟᱦᱟ, ᱰᱟᱞᱤᱭᱟ ᱟᱨ ᱠᱨᱤᱥᱢᱟᱥ ᱵᱟᱦᱟ ᱠᱚ, ᱟᱨᱦᱚᱸ ᱟᱹᱰᱤ ᱟᱭᱢᱟ ᱞᱮᱠᱟᱱᱟᱜ ᱵᱟᱦᱟ ᱢᱮᱱᱟᱜᱼᱟ ᱡᱟᱦᱟᱸ ᱨᱮᱱᱟᱜ ᱧᱩᱛᱩᱢ ᱫᱚ ᱵᱟᱹᱧ ᱵᱟᱲᱟᱭᱟ᱾ ᱢᱮᱱᱠᱷᱟᱱ ᱛᱮᱦᱮᱧ ᱤᱧ ᱵᱟᱦᱟ ᱨᱮᱱᱟᱜ ᱢᱤᱫᱴᱟᱝ ᱚᱱᱚᱬᱦᱮᱧ ᱟᱸᱡᱚᱢ ᱟᱯᱮ ᱛᱟᱵᱚᱱᱟ᱾ ᱟᱨ ᱚᱱᱚᱬᱦᱮ ᱨᱮᱭᱟᱜ ᱢᱟᱱᱮ ᱫᱚ ᱦᱩᱭᱩᱜ ᱠᱟᱱᱟ ᱠᱚᱵᱤᱛᱟ᱾ ᱟᱨ ᱱᱚᱣᱟ ᱚᱱᱚᱬᱦᱮ ᱨᱤᱡ ᱚᱱᱚᱞᱤᱭᱟᱹ ᱫᱚᱭ ᱦᱩᱭᱩᱜ ᱠᱟᱱᱟ ᱢᱟᱹᱱ ᱱᱤᱵᱟᱹᱭ ᱥᱚᱨᱮᱱ᱾ ᱩᱱᱤ ᱫᱚ ᱡᱟᱢᱥᱮᱫᱽᱯᱩᱨ, ᱡᱷᱟᱲᱠᱷᱚᱸᱰ ᱨᱤᱱᱤᱡ ᱠᱟᱱᱟᱭ᱾ ᱟᱨ ᱛᱚᱵᱮ ᱩᱱᱤ ᱚᱞᱟᱜ ᱚᱱᱚᱬᱦᱮ ᱜᱮ ᱛᱮᱦᱮᱧ ᱫᱚ ᱟᱸᱡᱚᱢ ᱥᱟᱸᱜᱮᱭᱟᱵᱚᱱ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱦᱟ᱾ ᱥᱮᱛᱟᱜ ᱛᱚᱨᱟᱢ ᱯᱷᱩᱴᱟᱹᱜ ᱵᱟᱦᱟ ᱰᱟᱹᱨᱮᱢ ᱥᱟᱡᱟᱣᱟ, ᱥᱟᱠᱟᱢ ᱡᱷᱩᱲ ᱨᱮᱢ ᱩᱠᱩᱱ ᱵᱟᱦᱟ ᱨᱩᱯᱮᱢ ᱞᱟᱡᱟᱣᱟ, ᱡᱮᱜᱮᱫ ᱡᱮᱜᱮᱫ ᱯᱷᱩᱴᱟᱹᱣ ᱵᱟᱦᱟ ᱦᱚᱭᱮᱢ ᱨᱤᱡᱷᱟᱹᱣᱟ, ᱫᱚᱝᱜᱚᱭ ᱫᱚᱝᱜᱚᱭ ᱥᱚᱛᱮ ᱵᱟᱦᱟ ᱜᱚᱴᱟᱢ ᱵᱷᱤᱡᱟᱹᱣᱟ, ᱥᱮᱨᱮᱧ ᱟᱛᱮᱢ ᱮᱱᱮᱡ ᱵᱟᱦᱟ ᱫᱟᱨᱮᱢ ᱞᱟᱰᱮᱭᱟ, ᱦᱤᱡᱩᱜ ᱥᱮᱱᱚᱜ ᱦᱚᱲᱟᱜ ᱵᱟᱦᱟ ᱥᱟᱱᱟᱢ ᱴᱟᱰᱮᱭᱟ, ᱥᱚᱸᱫᱷᱟᱲ ᱥᱚᱛᱮᱢ ᱟᱸᱫᱷᱚᱲ ᱵᱟᱦᱟ ᱢᱚᱱᱮᱢ ᱛᱟᱲᱮᱡᱟ, ᱦᱚᱲᱢᱚ ᱜᱚᱴᱟᱢ ᱥᱚᱲᱚᱢ ᱵᱟᱦᱟ ᱡᱤᱣᱤᱢ ᱨᱟᱲᱮᱡᱟ, ᱛᱮᱨᱪᱷᱟ ᱛᱮᱨᱟᱝ ᱠᱚᱭᱚᱜ ᱵᱟᱦᱟ ᱢᱮᱫ ᱮᱢ ᱟᱸᱫᱷᱟᱭᱟ, ᱢᱩᱞᱩᱡ ᱢᱮᱥᱟᱢ ᱞᱟᱸᱫᱟᱭ ᱵᱟᱦᱟ ᱢᱮᱫ ᱮᱢ ᱪᱷᱟᱸᱫᱟᱭᱟ, ᱦᱤᱸᱥᱤᱫ ᱦᱚᱭᱛᱮᱢ ᱦᱤᱞᱟᱹᱜ ᱵᱟᱦᱟ ᱡᱟᱸᱜᱟᱢ ᱛᱚᱦᱚᱫᱟ, ᱡᱷᱤᱯᱤᱨ ᱫᱟᱜ ᱛᱮᱢ ᱡᱷᱤᱞᱟᱹᱜ ᱵᱟᱦᱟ ᱦᱚᱲᱢᱚᱢ ᱞᱚᱦᱚᱫᱟ, ᱜᱟᱹᱣᱤᱡ ᱞᱮᱠᱟᱢ ᱧᱮᱞᱚᱜ ᱵᱟᱦᱟ ᱟᱥᱟᱢ ᱨᱚᱦᱚᱭᱟ, ᱥᱤᱵᱤᱞ ᱫᱩᱞᱟᱹᱲ ᱦᱚᱲᱟᱜ ᱵᱟᱦᱟ ᱵᱟᱥᱟᱢ ᱫᱚᱦᱚᱭᱟ᱾ ᱛᱚᱵᱮ ᱱᱚᱣᱟ ᱵᱟᱦᱟ ᱨᱮᱱᱟᱜ ᱚᱱᱚᱬᱦᱮ ᱯᱮ ᱠᱩᱥᱤᱭᱟᱜᱼᱟ ᱥᱮ ᱵᱟᱝᱟ, ᱠᱚᱢᱮᱱᱴ ᱠᱟᱛᱮ ᱞᱟᱹᱭ ᱛᱟᱵᱚᱱ ᱯᱮ ᱱᱟᱦᱟᱜ, ᱟᱨ ᱚᱠᱟᱴᱟᱜ ᱞᱟᱭᱤᱱ ᱯᱮ ᱠᱩᱥᱤᱭᱟᱜᱼᱟ ᱚᱱᱟ ᱦᱚᱸ ᱞᱟᱹᱭ ᱛᱟᱵᱚᱱ ᱯᱮ᱾ ᱱᱚᱛᱮ ᱜᱟᱢᱞᱟ ᱨᱮ ᱵᱟᱦᱟ ᱛᱮᱢᱟ ᱯᱮᱨᱮᱡ ᱟᱠᱟᱱ ᱜᱮᱭᱟ, ᱢᱮᱱᱠᱷᱟᱱ ᱮᱱᱦᱚᱸ ᱚᱛ ᱨᱮ ᱵᱟᱦᱟ ᱛᱮ ᱟᱨᱚ ᱠᱚ ᱥᱟᱡᱟᱣᱮᱜᱼᱟ, ᱟᱨ ᱵᱤᱴᱤ ᱟᱨ ᱤᱧ ᱫᱚ ᱧᱮᱞᱮᱫ ᱠᱚᱣᱟᱞᱤᱧ᱾ ᱱᱚᱛᱮ ᱨᱮᱫᱚ ᱵᱷᱤᱛᱤᱨ ᱥᱮᱫ ᱨᱮ ᱵᱚᱞᱚ ᱠᱟᱛᱮ ᱯᱷᱳᱴᱳ ᱦᱚᱸ ᱜᱟᱱᱚᱜᱼᱟ᱾ ᱫᱮᱞᱟ ᱦᱚᱯᱚᱱ ᱴᱤ, ᱢᱟᱨᱟᱝ ᱴᱤ, ᱟᱢ ᱱᱚᱰᱮ ᱛᱤᱸᱜᱩᱱ ᱢᱮ, ᱠᱟᱨᱴᱩᱱ ᱴᱷᱮᱡ ᱠᱚᱭᱚᱜ ᱢᱮᱥᱮ᱾ ᱫᱚᱢᱮ ᱥᱚᱸᱫᱷᱟᱲ ᱜᱮ ᱥᱚ ᱠᱟᱱᱟ ᱵᱟᱦᱟ᱾ ᱱᱚᱛᱮ ᱨᱮᱫᱚ ᱢᱮᱱᱟᱜᱼᱟ ᱜᱟᱢᱞᱟ ᱵᱟᱦᱟ ᱥᱟᱶᱛᱮ ᱱᱟᱹᱲᱤ ᱠᱚᱦᱚᱸ᱾ ᱟᱨ ᱱᱚᱛᱮ ᱨᱮ ᱟᱹᱰᱤᱜᱟᱱ ᱠᱷᱤᱨᱟᱹ ᱠᱚ ᱡᱚ ᱦᱚᱪᱚ ᱟᱠᱟᱫᱼᱟ ᱠᱚ ᱟᱨ ᱡᱷᱤᱸᱜᱟᱹ ᱠᱚ ᱧᱮᱞ ᱫᱟᱲᱮᱭᱟᱜᱼᱟ ᱯᱮ ᱱᱚᱜᱼᱚᱭ᱾ ᱦᱩᱰᱤᱧ ᱦᱩᱰᱤᱧ ᱱᱟᱹᱲᱤ ᱨᱮᱦᱚᱸ ᱡᱚ ᱫᱚ ᱟᱹᱰᱤ ᱢᱟᱨᱟᱝ ᱢᱟᱨᱟᱝ ᱜᱮᱭᱟ᱾ ᱱᱳᱴ ᱨᱮ ᱱᱳᱴ᱾ ᱣᱟᱣ, ᱯᱤᱝᱠ ᱣᱟᱞᱟ᱾ ᱦᱮᱸ, ᱮᱱᱟᱝ ᱢᱮᱱᱟᱜᱼᱟ᱾ ᱦᱮᱸ, ᱟᱹᱰᱤ ᱜᱮ ᱪᱮᱦᱨᱟ ᱧᱮᱞᱚᱜᱼᱟ ᱱᱚᱣᱟ ᱫᱚ᱾ ᱭᱟᱠᱩ᱾ ᱩᱱᱤ ᱫᱚ ᱢᱮᱲᱦᱮᱫ ᱨᱤᱱᱤᱡ ᱠᱚᱸᱜ ᱠᱟᱱᱟ ᱠᱚ ᱥᱮ? ᱩᱱᱤ ᱦᱚᱸ ᱠᱚᱸᱜ᱾ ᱩᱱᱠᱤᱱ ᱫᱚ ᱪᱮᱬᱮ᱾ ᱩᱱᱤ ᱪᱤᱞᱤ ᱪᱮᱬᱮ ᱠᱟᱱᱟᱭ? ᱪᱤᱞᱤ ᱪᱮᱬᱮ ᱪᱚᱝ? ᱱᱩᱠᱤᱱ ᱫᱚ, ᱱᱩᱭ ᱦᱚᱸ ᱯᱟᱛᱱᱤ ᱞᱮᱠᱟ᱾ ᱤᱱᱰᱳᱨ ᱯᱞᱟᱱᱴ ᱟᱨ ᱵᱟᱞᱠᱚᱱᱤ ᱠᱚᱨᱮ ᱨᱚᱦᱚᱭ ᱞᱟᱹᱜᱤᱫ ᱫᱚ ᱟᱹᱰᱤ ᱵᱮᱥ ᱜᱟᱢᱞᱟ᱾ ᱦᱟᱱᱮ ᱠᱚᱜ ᱟᱹᱱᱤᱡ, ᱠᱚᱜ ᱟᱹᱱᱤᱡ ᱜᱟᱢᱞᱟ᱾ ᱱᱚᱰᱮ ᱱᱚᱛᱮ᱾ ᱩᱱᱟᱹᱜ ᱪᱮᱦᱨᱟ ᱪᱮᱦᱨᱟ ᱤᱭᱟᱹ ᱜᱟᱢᱞᱟ᱾ ᱪᱷᱳᱴᱟ ᱪᱷᱳᱴᱟ ᱜᱞᱟᱥ᱾ ᱥᱮᱫᱟᱭ ᱜᱞᱟᱥ ᱠᱟᱱᱟ ᱱᱚᱣᱟ᱾ ᱡᱚᱛᱚ ᱫᱟᱨᱮ ᱨᱚᱦᱚᱭ ᱜᱟᱱᱚᱜᱼᱟ, ᱱᱚᱣᱟ ᱨᱮ ᱢᱟᱱᱤ ᱯᱞᱟᱱᱴ ᱨᱚᱦᱚᱭ ᱜᱟᱱᱚᱜᱼᱟ ᱱᱚᱣᱟ ᱠᱚᱨᱮ᱾ ᱱᱚᱣᱟ ᱠᱚᱨᱮ ᱡᱚᱛᱚ ᱟᱹᱰᱤ ᱵᱮᱥ ᱧᱮᱞᱚᱜ ᱠᱟᱱᱟ᱾ ᱵᱟᱝ, ᱫᱟᱨᱮ ᱨᱚᱦᱚᱭ ᱜᱟᱱᱚᱜᱼᱟ ᱱᱚᱣᱟ ᱨᱮ᱾ ᱤᱧ ᱫᱚ ᱜᱤᱱᱟ ᱵᱟᱹᱴᱤᱭᱟᱱᱟ ᱵᱩᱡᱷᱟᱹᱣ᱾ ᱚᱱᱟ ᱠᱚᱛᱮ ᱫᱚ ᱫᱟᱜ ᱮᱢ ᱦᱩᱭᱩᱜᱼᱟ ᱫᱟᱨᱮ ᱨᱮ᱾ ᱱᱚᱣᱟ ᱫᱚ ᱱᱚᱛᱮ ᱨᱮ ᱠᱷᱟᱫᱽ ᱠᱚ ᱢᱮᱱᱟᱜᱼᱟ᱾ बोलिए मैडम, खाद लेना है? कंडक्ट करवाता है, उनकी टिकटें एग्जिट गेट पे मिल रही है। 21 और 22 जनवरी को मैक्सी फेयर जमशेदपुर मेला के नाम से जो होता है, वो एक्सएलआरआई में होगा। उनकी टिकटें एग्जिट गेट पे मिल रही है, 100 रुपए की टिकटें। कृपया आए यहाँ पर और टिकटें ले लें। Thank you so much. ᱦᱚᱯᱚᱱ ᱫᱟᱨᱮ ᱠᱚ 50 ᱨᱩᱯᱤᱭᱟ ᱠᱟᱛᱮ ᱠᱚ ᱮᱢᱚᱜ ᱠᱟᱱᱟ᱾ 50-50 ᱠᱚ ᱞᱟᱹᱭᱮᱜᱼᱟ᱾ ᱚᱱᱟ ᱨᱮᱫᱚ ᱨᱚᱦᱚᱭ ᱠᱟᱛᱮ ᱟᱠᱟ ᱜᱟᱱᱚᱜᱼᱟ᱾ ᱚᱱᱟ ᱥᱠᱨᱤᱱ ᱨᱮ ᱥᱟᱱᱛᱟᱲ ᱦᱚᱲ ᱠᱚ ᱥᱩᱠᱨᱤ ᱠᱚ ᱟᱹᱥᱩᱞ ᱟᱠᱟᱫ ᱠᱚᱣᱟ᱾ ᱧᱮᱞ ᱧᱟᱢ ᱠᱮᱫ ᱠᱤᱱᱟᱢ ᱥᱮ ᱵᱟᱝ ᱩᱱᱠᱤᱱ ᱥᱩᱠᱨᱤ? ᱦᱮᱸ᱾ ᱱᱚᱣᱟ ᱯᱟᱦᱴᱟ ᱨᱮᱫᱚ ᱮᱠᱷᱮᱱ ᱡᱚᱢᱟᱜ ᱥᱴᱚᱞ ᱜᱮ ᱞᱟᱜᱟᱣ ᱟᱠᱟᱱᱟ ᱟᱨ ᱱᱚᱰᱮ ᱴᱳᱠᱮᱱ ᱥᱤᱥᱴᱮᱢ ᱢᱮᱱᱟᱜᱼᱟ᱾ ᱢᱟᱲᱟᱝ ᱫᱚ ᱴᱳᱠᱮᱱ ᱠᱟᱴᱟᱣ ᱦᱩᱭᱩᱜᱼᱟ ᱯᱩᱭᱥᱟᱹ ᱮᱢ ᱠᱟᱛᱮᱱ, ᱛᱚᱵᱮ ᱮᱱᱟᱝ ᱚᱱᱟ ᱴᱳᱠᱮᱱ ᱡᱚᱢᱟ ᱠᱟᱛᱮᱫ ᱡᱚᱢᱟᱜ ᱮᱢᱚᱜ ᱟᱠᱚ᱾ ᱛᱚ ᱟᱞᱮ ᱪᱮᱫ ᱠᱚᱞᱮ ᱦᱟᱛᱟᱣᱮᱜᱼᱟ ᱚᱱᱟᱜᱮ ᱱᱤᱛᱚᱜ ᱫᱚ ᱩᱭᱦᱟᱹᱨᱮ ᱦᱩᱭᱩᱜ ᱠᱟᱱᱟ᱾ ᱡᱚᱢ ᱥᱟᱱᱟᱭᱮᱫ ᱢᱮᱭᱟ ᱥᱮ ᱵᱟᱝᱟ? ᱞᱟᱹᱭ ᱢᱮ, ᱵᱟᱠᱷᱟᱱ ᱡᱚᱛᱚ ᱤᱧ ᱡᱚᱢᱟᱹᱧ᱾ ᱪᱤᱠᱮᱱ ᱢᱳᱢᱳ ᱡᱚᱢ ᱯᱚᱨᱮ ᱱᱤᱛᱚᱜ ᱞᱮ ᱴᱨᱟᱭ ᱞᱟᱹᱜᱤᱫ ᱠᱚᱨᱱ ᱪᱟᱴ, ᱢᱟᱱᱮ ᱡᱚᱱᱰᱨᱟ ᱨᱮᱱᱟᱜ ᱪᱟᱴ, ᱟᱨ ᱥᱟᱶᱛᱮ ᱢᱮᱱᱟᱜᱼᱟ ᱯᱟᱣ ᱵᱷᱟᱡᱤ᱾ ᱡᱚᱢ ᱵᱤᱰᱟᱹᱣ ᱠᱟᱛᱮ ᱧᱮᱞ ᱦᱩᱭᱩᱜᱼᱟ ᱪᱮᱫ ᱞᱮᱠᱟ ᱵᱩᱡᱷᱟᱹᱜ ᱠᱟᱱᱟ᱾ ᱵᱮᱥ ᱫᱚ ᱵᱮᱥ ᱜᱮ ᱵᱩᱡᱷᱟᱹᱜ ᱠᱟᱱᱟ, ᱪᱮᱫ ᱥᱚᱥ ᱠᱚ ᱪᱚ ᱮᱢ ᱟᱠᱟᱫ ᱠᱚ, ᱥᱩᱱᱩᱢ ᱥᱩᱱᱩᱢ ᱜᱮ ᱵᱩᱡᱷᱟᱹᱜ ᱠᱟᱱᱟ᱾ ᱫᱚᱢᱮ ᱚᱭᱮᱞᱤ ᱵᱩᱡᱷᱟᱹᱜ ᱠᱟᱱᱟ᱾ ᱟᱹᱰᱤᱜᱟᱱ ᱵᱟᱦᱟ ᱫᱟᱨᱮ ᱠᱚ ᱧᱮᱞ ᱯᱚᱨᱮ ᱟᱞᱮ ᱦᱟᱛᱟᱣ ᱠᱮᱜᱼᱟ ᱞᱮ ᱵᱟᱨᱭᱟ ᱨᱳᱡᱽ, ᱢᱟᱱᱮ ᱵᱟᱨᱭᱟ ᱜᱩᱞᱟᱯ ᱵᱟᱦᱟ ᱫᱟᱨᱮ, ᱢᱤᱫᱴᱤᱡ ᱨᱮᱰ ᱠᱟᱞᱟᱨᱟᱜ ᱟᱨ ᱢᱤᱫᱴᱤᱡ ᱚᱨᱮᱧᱡᱽ ᱠᱟᱞᱟᱨᱟᱜ᱾ ᱟᱨ ᱦᱟᱛᱟᱣ ᱠᱟᱛᱮ ᱟᱹᱜᱩᱭᱮᱫᱼᱟ ᱠᱤᱱ ᱦᱟᱸᱜ ᱱᱚᱱᱛᱮ ᱠᱷᱚᱡᱟᱜ᱾ ᱮᱢᱟᱫ ᱫᱮᱭᱟ ᱠᱚ ᱥᱮ ᱵᱟᱝ ᱟᱹᱴᱤ? ᱟᱨ ᱛᱮᱦᱮᱧᱟᱜ ᱢᱳᱥᱚᱢ ᱟᱹᱰᱤ ᱮᱴᱟᱜ ᱞᱮᱠᱟ, ᱯᱩᱨᱟᱹ ᱨᱤᱢᱤᱞ ᱫᱷᱩᱸᱫ ᱜᱮ ᱧᱮᱞᱚᱜ ᱠᱟᱱᱟ᱾ ᱥᱤᱛᱩᱝ ᱦᱚᱸ ᱵᱟᱭ ᱥᱤᱛᱩᱝ ᱟᱠᱟᱫᱼᱟ, ᱫᱚᱢᱮ ᱩᱫᱽᱜᱟᱹᱨ ᱠᱟᱱᱟ ᱛᱟᱦᱮᱸᱫ, ᱟᱫᱚ ᱥᱳᱭᱮᱴᱟᱨ ᱠᱚᱧ ᱛᱩᱫ ᱠᱟᱱᱟ ᱤᱧ ᱫᱚ᱾ ᱟᱨ ᱱᱤᱛᱚᱜ ᱦᱟᱛᱟᱣ ᱠᱟᱛᱮ ᱚᱰᱚᱠᱚᱜᱼᱟ ᱞᱮ ᱱᱟᱦᱟᱜ ᱱᱚᱰᱮ ᱠᱷᱚᱡᱟᱜ᱾ ᱚᱠᱚᱭ ᱥᱟᱵᱟᱭ? ᱚᱱᱟ ᱫᱟᱜ ᱯᱤᱪᱠᱟᱹᱨ ᱛᱮ᱾ ᱯᱤᱪᱠᱟᱹᱨ ᱛᱮᱭᱟᱜ᱾ ᱪᱮᱠᱟ ᱵᱟᱹᱧ ᱦᱟᱛᱟᱣ ᱟᱠᱟᱫᱼᱟ? ᱦᱟᱛᱟᱣ ᱟᱠᱟᱫ ᱜᱤᱭᱟᱹᱧ ᱥᱮ᱾ ᱫᱮ ᱛᱟᱞᱟᱝ ᱯᱩᱭᱥᱟᱹ ᱚᱰᱚᱠ ᱢᱮ ᱫᱮ᱾ ᱯᱚᱭᱥᱟ ᱟᱢ ᱦᱟᱛᱟᱭᱟ, ᱯᱚᱭᱥᱟ ᱟᱢ᱾ ᱱᱤᱛᱚᱜ ᱡᱟᱦᱟᱸ ᱛᱤᱱᱟᱹᱜ ᱛᱤᱠᱤᱱ ᱠᱷᱚᱱᱟᱜ ᱟᱹᱭᱩᱵ ᱵᱮᱲᱟᱜ ᱠᱟᱱᱟ, ᱱᱤᱛᱚᱜ ᱩᱱᱟᱹᱜ ᱜᱮ ᱦᱚᱲ ᱠᱚᱠᱚ ᱵᱷᱤᱲ ᱤᱫᱤᱜ ᱠᱟᱱᱟ᱾ ᱱᱚᱣᱟ ᱥᱴᱚᱞ ᱠᱚᱨᱮ ᱠᱷᱚᱱ ᱫᱚ ᱦᱚᱲ ᱪᱩᱨᱟᱹ ᱢᱟᱨᱟ ᱦᱟᱛᱟᱣᱮᱫᱼᱟ ᱠᱚ ᱟᱨ ᱚᱲᱟᱜ ᱠᱚ ᱤᱫᱤᱭᱮᱫᱼᱟ ᱨᱚᱦᱚᱭ ᱞᱟᱹᱜᱤᱫ᱾ ᱱᱚᱣᱟ ᱫᱟᱨᱮ ᱠᱚᱫᱚ ᱮᱱᱟᱝ ᱧᱮᱞ ᱜᱮ ᱵᱟᱞᱮ ᱧᱮᱞ ᱞᱮᱜᱼᱟ, ᱪᱮᱫᱟᱜ ᱥᱮ ᱟᱞᱮ ᱮᱴᱟᱜ ᱥᱮᱫ ᱛᱮᱞᱮ ᱯᱟᱨᱚᱢ ᱪᱟᱞᱟᱣ ᱮᱱᱟ ᱧᱮᱞ ᱧᱮᱞ ᱛᱮ ᱵᱟᱦᱟ ᱠᱚ᱾ ᱟᱨ ᱱᱚᱣᱟ ᱫᱟᱨᱮ ᱠᱚ ᱟᱹᱰᱤ ᱪᱮᱦᱨᱟ ᱵᱤᱨ ᱵᱮᱱᱟᱣ ᱟᱠᱟᱫᱼᱟ ᱠᱚ ᱫᱟᱨᱮ ᱛᱮᱜᱮ, ᱥᱟᱶᱛᱮ ᱵᱟᱲᱮ, ᱯᱟᱠᱟᱲᱮ, ᱦᱮᱸᱥᱟᱜ, ᱟᱹᱰᱤ ᱞᱮᱠᱟᱱᱟᱜ ᱫᱟᱨᱮ ᱠᱚ ᱢᱮᱱᱟᱜᱼᱟ᱾ ᱰᱟᱞᱤᱭᱟ ᱵᱟᱦᱟ ᱢᱟ ᱞᱳᱵᱷ ᱜᱮ ᱧᱮᱞᱚᱜ ᱠᱟᱱᱟ, ᱩᱱᱟᱹᱜ ᱰᱷᱮᱨ ᱠᱟᱞᱟᱨ ᱢᱤᱫ ᱥᱟᱶᱛᱮ᱾ ᱠᱚᱭᱚᱜ ᱢᱮ, ᱱᱚᱣᱟ ᱫᱚ ᱠᱷᱩᱵᱥᱩᱨᱟᱛ ᱱᱟᱡᱟᱨᱟ ᱠᱟᱱᱟ ᱵᱟᱝ? ᱵᱩᱥᱩᱵ ᱨᱮᱭᱟᱜ ᱚᱲᱟᱜ ᱵᱮᱱᱟᱣ ᱟᱠᱟᱫ ᱠᱚ, ᱟᱹᱰᱤ ᱪᱮᱦᱨᱟ᱾ ᱚᱱᱟ ᱥᱩᱨ ᱨᱮ ᱚᱱᱮ ᱜᱟᱹᱰᱭᱟᱹ ᱥᱮ ᱪᱮᱫ ᱠᱟᱱᱟ? ᱦᱮᱸ, ᱩᱯᱚᱨ ᱥᱮ ᱩᱱᱠᱩ ᱦᱚᱲ, ᱱᱚᱠᱨᱤ ᱦᱚᱲ᱾ ᱦᱚᱲ ᱦᱚᱸ ᱢᱮᱱᱟᱜ ᱠᱚᱣᱟ, ᱫᱤᱯᱤᱞ ᱟᱠᱟᱫ ᱠᱚ ᱠᱷᱟᱹᱧᱪᱤ ᱠᱚ, ᱪᱮᱫ ᱠᱚ ᱧᱮᱞᱚᱜ ᱠᱟᱱᱟ᱾ ᱫᱟᱜ ᱤᱫᱤᱭᱟᱠᱚ᱾ ᱦᱚᱸ, ᱡᱚᱛᱚ ᱫᱟᱨᱮ ᱨᱮᱭᱟᱜ ᱧᱩᱛᱩᱢ ᱚᱞ ᱟᱠᱟᱱᱟ᱾ ᱟᱨ ᱱᱤᱛᱚᱜ ᱫᱚ ᱟᱞᱮ ᱧᱮᱞ ᱵᱟᱲᱟ ᱠᱚ ᱥᱟᱹᱛ ᱠᱟᱛᱮ ᱚᱰᱚᱠᱚᱜ ᱠᱟᱱᱟᱞᱮ᱾ ᱟᱨ ᱱᱚᱣᱟ ᱫᱚ ᱮᱠᱡᱤᱴ ᱜᱮᱴ ᱠᱟᱱᱟ, ᱪᱮᱛᱟᱱ ᱨᱮ ᱪᱟᱛᱚᱢ ᱛᱮ ᱟᱹᱰᱤ ᱪᱮᱦᱨᱟ ᱠᱚ ᱥᱟᱡᱟᱣ ᱟᱠᱟᱜᱼᱟ ᱟᱨ ᱟᱹᱰᱤ ᱱᱟᱯᱟᱭ ᱧᱮᱞᱚᱜ ᱠᱟᱱ ᱛᱟᱦᱮᱸᱫ᱾ ᱟᱨ ᱫᱚᱢᱮ ᱫᱟᱠᱟ ᱨᱮᱸᱜᱮᱡ ᱟᱠᱟᱫ ᱞᱮᱭᱟ, ᱫᱟᱠᱟ ᱡᱚᱢ ᱠᱟᱛᱮ ᱵᱟᱞᱮ ᱦᱮᱡ ᱟᱠᱟᱱᱟ᱾ ᱮᱱᱠᱷᱟᱱ ᱱᱤᱛᱚᱜ ᱫᱚ ᱦᱳᱴᱮᱞ ᱨᱮ ᱪᱟᱞᱟᱣ ᱠᱟᱛᱮ ᱢᱟᱲᱟᱝ ᱫᱟᱠᱟ ᱡᱚᱢᱟᱞᱮ᱾ ᱟᱨ ᱛᱮᱦᱮᱧᱟᱜ ᱟᱞᱮᱭᱟᱜ ᱞᱟᱧᱪ ᱨᱮᱱᱟᱜ ᱢᱮᱱᱩ ᱫᱚ ᱦᱩᱭᱩᱜ ᱠᱟᱱᱟ ᱫᱟᱹᱞ ᱫᱟᱠᱟ, ᱪᱤᱠᱮᱱ, ᱢᱟᱱᱮ ᱥᱤᱢ ᱡᱤᱞ, ᱟᱨ ᱥᱟᱶᱛᱮ ᱢᱮᱱᱟᱜᱼᱟ ᱯᱟᱞᱚᱠ ᱟᱨ ᱵᱮᱸᱜᱟᱲ ᱩᱛᱩ, ᱟᱨ ᱥᱟᱞᱟᱫ ᱢᱮᱱᱟᱜᱼᱟ, ᱯᱟᱯᱚᱲ ᱢᱮᱱᱟᱜᱼᱟ, ᱟᱨ ᱵᱩᱸᱫᱤ ᱨᱮᱱᱟᱜ ᱨᱟᱭᱛᱟ ᱢᱮᱱᱟᱜᱼᱟ᱾ ᱛᱚ ᱱᱤᱛᱚᱜ ᱡᱚᱢ ᱥᱟᱹᱛ ᱟᱞᱮ ᱟᱨ ᱤᱱᱟᱹ ᱛᱟᱭᱚᱢ ᱱᱟᱦᱟᱜ ᱚᱲᱟᱜ ᱞᱮ ᱪᱟᱞᱟᱜᱼᱟ᱾